ᱟᱪᱪᱷᱟ, ᱛᱮᱦᱮᱧ ᱱᱚᱰᱮ ᱧᱮᱞᱮᱫ ᱯᱮᱭᱟ ᱜᱚᱴᱟ ᱵᱟᱡᱟᱨ, ᱜᱚᱴᱟ ᱪᱚᱠ, ᱢᱤᱫᱴᱟᱝ ᱦᱮᱱᱰᱵᱤᱞ ᱯᱮ ᱯᱟᱥᱱᱟᱣ ᱫᱟ, ᱮᱢᱟ ᱠᱚ ᱠᱟᱱᱟ ᱯᱮ, ᱟᱨ ᱚᱸᱰᱮ ᱚᱞ ᱢᱮᱱᱟᱜᱼᱟ ᱡᱮ ᱚᱞᱪᱤᱠᱤ ᱢᱤᱥᱚᱱ 2025᱾ ᱟᱫᱚ ᱱᱚᱜᱼᱚᱭ ᱡᱮ ᱚᱞᱪᱤᱠᱤ ᱢᱤᱥᱚᱱ 2025, ᱱᱚᱣᱟ ᱚᱠᱟ ᱞᱮᱠᱟ ᱠᱟᱛᱮ, ᱪᱮᱫ ᱩᱫᱽᱫᱮᱥᱥᱚ ᱠᱟᱛᱮ ᱟᱯᱮ ᱯᱮ ᱞᱟᱹᱭᱫᱟ ᱥᱮ ᱯᱮ ᱯᱨᱚᱪᱟᱨ ᱮᱫᱟ? ᱢᱤᱫ ᱯᱟᱹᱨᱥᱤ, ᱢᱤᱫ ᱪᱤᱠᱤ, ᱦᱚᱨᱮ ᱩᱫᱩᱜ ᱚᱞᱪᱤᱠᱤ, ᱢᱤᱫ ᱡᱟᱹᱛᱤ, ᱢᱤᱫ ᱫᱷᱚᱨᱚᱢ, ᱦᱚᱨᱮ ᱩᱫᱩᱜ ᱥᱟᱹᱨᱤ ᱫᱷᱚᱨᱚᱢ᱾ ᱱᱩᱱᱟᱹᱜ ᱥᱟᱺᱜᱤᱧ, ᱯᱨᱟᱭ 30 ᱠᱷᱚᱱ 40 ᱠᱤᱞᱳᱢᱤᱴᱟᱨ, 50 ᱠᱤᱞᱳᱢᱤᱴᱟᱨ ᱥᱟᱭᱠᱮᱞ ᱛᱮᱠᱚ ᱫᱟᱬᱟᱱ ᱠᱟᱱᱟ᱾ ᱛᱮᱦᱮᱧ ᱵᱟᱸᱠᱩᱲᱟ ᱰᱤᱥᱴᱨᱤᱠᱴ ᱠᱷᱚᱱ ᱱᱚᱰᱮ ᱡᱷᱟᱲᱜᱨᱟᱢ ᱰᱤᱥᱴᱨᱤᱠᱴ ᱠᱚ ᱦᱮᱡ ᱟᱠᱟᱱᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱ ᱦᱟᱸᱥᱫᱟ᱾ ᱛᱮᱦᱮᱧ ᱟᱵᱚ ᱵᱚᱱ ᱵᱟᱲᱟᱭ ᱜᱮᱭᱟ ᱡᱮ 2025 ᱪᱟᱞᱟᱜ ᱠᱟᱱᱟ, ᱡᱟᱦᱟᱸ ᱫᱚ ᱱᱚᱣᱟ 2025 ᱫᱚ ᱢᱤᱫᱴᱟᱝ ᱟᱹᱰᱤ ᱢᱟᱨᱟᱝ ᱜᱚᱨᱚᱵᱟᱱ ᱢᱤᱫ ᱥᱟᱞᱮ ᱠᱟᱱᱟ, ᱡᱟᱦᱟᱸ ᱫᱚ ᱟᱵᱚ ᱵᱚᱱ ᱧᱮᱞ ᱟᱠᱟᱫᱟ ᱡᱮ ᱱᱚᱣᱟ ᱥᱳᱥᱟᱞ ᱢᱤᱰᱤᱭᱟ ᱠᱚᱨᱮ ᱢᱤᱥᱚᱱ ᱚᱞᱪᱤᱠᱤ, ᱢᱮᱱᱮᱫ ᱡᱚᱥ ᱚᱞᱪᱤᱠᱤ 2025 ᱡᱟᱦᱟᱸ ᱪᱟᱞᱟᱜ ᱠᱟᱱᱟ, ᱚᱱᱟ ᱚᱞᱪᱤᱠᱤ ᱢᱤᱥᱚᱱ ᱜᱮ ᱛᱮᱦᱮᱧ ᱟᱭᱢᱟ ᱦᱚᱲ ᱟᱭᱢᱟ ᱞᱮᱠᱟ ᱯᱨᱚᱪᱟᱨ ᱯᱟᱥᱱᱟᱣ ᱠᱚ ᱫᱷᱩᱨᱟᱹᱣ ᱠᱟᱱᱟ᱾ ᱚᱱᱠᱟᱜᱮ ᱴᱷᱤᱠ ᱠᱤᱪᱷᱩ ᱜᱚᱢᱠᱮ ᱱᱚᱣᱟ ᱚᱞᱪᱤᱠᱤ ᱯᱟᱥᱱᱟᱣ ᱥᱮ ᱯᱨᱚᱪᱟᱨ ᱮᱫᱟ ᱠᱚ, ᱩᱱᱠᱩ ᱥᱟᱞᱟᱜ ᱜᱮ ᱛᱮᱦᱮᱧ ᱚᱞᱪᱤᱠᱤ ᱡᱮ ᱯᱟᱥᱱᱟᱣ ᱨᱮ, ᱯᱨᱚᱪᱟᱨ ᱨᱮ ᱡᱟᱦᱟᱸᱭ ᱠᱚ ᱫᱷᱩᱨᱟᱹᱣ ᱠᱟᱱᱟ ᱠᱚ ᱥᱮ ᱪᱷᱩᱴᱟᱹᱣ ᱠᱟᱱᱟ ᱠᱚ, ᱩᱱᱠᱩ ᱥᱟᱞᱟᱜ ᱟᱵᱚ ᱵᱚᱱ ᱨᱚᱯᱚᱲᱟ ᱟᱨ ᱚᱠᱟ ᱞᱮᱠᱟ ᱚᱱᱠᱟ ᱚᱞᱪᱤᱠᱤ ᱠᱚ ᱯᱟᱥᱱᱟᱣ ᱮᱫᱟ, ᱯᱨᱚᱪᱟᱨ ᱫᱟᱠᱚ᱾ ᱯᱳᱭᱞᱳ ᱛᱮ ᱩᱱᱠᱩᱣᱟᱜ ᱩᱯᱨᱩᱢ ᱵᱚᱱ ᱵᱟᱲᱟᱭᱟ᱾ ᱜᱚᱢᱠᱮ, ᱟᱢᱟᱜ ᱩᱯᱨᱩᱢ ᱪᱮᱫ, ᱟᱢᱟᱜ ᱧᱩᱛᱩᱢ ᱪᱮᱫ ᱠᱟᱱᱟ? ᱦᱮᱸ ᱜᱚᱢᱠᱮ, ᱡᱚᱦᱟᱨ ᱜᱮ᱾ ᱤᱧᱟᱹᱜ ᱫᱚ ᱵᱚᱨᱮᱱ ᱦᱟᱸᱥᱫᱟ, ᱟᱹᱛᱩ ᱯᱩᱥᱫᱟᱹ, ᱰᱷᱮᱠᱚ, ᱨᱟᱭᱯᱩᱨ, ᱵᱟᱸᱠᱩᱲᱟ᱾ ᱟᱪᱪᱷᱟ, ᱛᱮᱦᱮᱧ ᱱᱚᱰᱮ ᱧᱮᱞᱮᱫ ᱯᱮᱭᱟ ᱜᱚᱴᱟ ᱵᱟᱡᱟᱨ, ᱜᱚᱴᱟ ᱪᱚᱠ, ᱚᱱᱟ ᱪᱮᱫ ᱵᱟᱥ ᱥᱴᱮᱱᱰ ᱠᱚᱨᱮ ᱦᱚᱸ ᱟᱯᱮ ᱱᱚᱣᱟ ᱚᱞᱪᱤᱠᱤ ᱢᱮᱱᱛᱮ ᱱᱚᱣᱟ ᱢᱤᱫᱴᱟᱝ ᱵᱮᱱᱟᱨ ᱥᱮ ᱱᱚᱣᱟ ᱢᱤᱫᱴᱟᱝ ᱦᱮᱱᱰᱵᱤᱞ ᱯᱮ ᱯᱟᱥᱱᱟᱣ ᱮᱫᱟ, ᱮᱢᱟ ᱠᱚ ᱠᱟᱱᱟ ᱯᱮ, ᱟᱨ ᱚᱸᱰᱮ ᱚᱞ ᱢᱮᱱᱟᱜᱼᱟ ᱡᱮ ᱚᱞᱪᱤᱠᱤ ᱢᱤᱥᱚᱱ 2025᱾ ᱟᱫᱚ ᱱᱚᱜᱼᱚᱭ ᱡᱮ ᱚᱞᱪᱤᱠᱤ ᱢᱤᱥᱚᱱ 2025, ᱱᱚᱣᱟ ᱚᱠᱟ ᱞᱮᱠᱟ ᱠᱟᱛᱮ, ᱪᱮᱫ ᱩᱫᱽᱫᱮᱥᱥᱚ ᱠᱟᱛᱮ ᱟᱯᱮ ᱯᱮ ᱞᱟᱹᱭᱫᱟ ᱥᱮ ᱯᱮ ᱯᱨᱚᱪᱟᱨ ᱮᱫᱟ? ᱱᱚᱣᱟ ᱫᱚ 100 ᱥᱮᱨᱢᱟ ᱜᱩᱨᱩ ᱜᱚᱢᱠᱮᱭᱟᱜ ᱯᱩᱨᱟᱹᱣᱮᱱ ᱛᱟᱭᱟ ᱚᱞᱪᱤᱠᱤ, ᱚᱱᱟᱛᱮ ᱟᱞᱮ ᱡᱚᱥ ᱚᱞᱪᱤᱠᱤ 25 ᱥᱟᱹᱦᱤᱛ ᱨᱮ ᱱᱚᱣᱟ ᱢᱤᱥᱚᱱ ᱚᱞᱪᱤᱠᱤ 2025᱾ ᱚᱱᱟᱛᱮ ᱡᱮᱛᱮ ᱦᱚᱲ ᱫᱮ ᱫᱮᱞᱟ ᱚᱞᱪᱤᱠᱤ ᱵᱚᱱ ᱪᱮᱫᱚᱜᱼᱟ᱾ ᱢᱤᱫ ᱯᱟᱹᱨᱥᱤ ᱢᱤᱫ ᱪᱤᱠᱤ, ᱥᱟᱱᱛᱟᱲᱤ ᱯᱟᱹᱨᱥᱤ ᱚᱞᱪᱤᱠᱤ᱾ ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞ ᱛᱟᱢ ᱯᱟᱹᱨᱥᱤ ᱛᱟᱢ ᱩᱨᱩᱢ ᱛᱟᱢ ᱩᱨᱩᱢ ᱛᱟᱢ, ᱡᱟᱹᱛ ᱛᱟᱢ ᱫᱷᱚᱨᱚᱢ ᱛᱟᱢ ᱥᱟᱹᱨᱤ ᱫᱷᱚᱨᱚᱢ ᱫᱚᱦᱚᱭ ᱛᱟᱢ᱾ ᱢᱤᱥᱚᱱ ᱚᱞᱪᱤᱠᱤ ᱜᱮᱞᱮ ᱵᱤᱞᱤ ᱞᱟᱹᱜᱤᱫ ᱛᱮ ᱟᱹᱱ ᱟᱹᱨᱤ ᱡᱟᱹᱨᱤᱭᱮᱱᱟ᱾ ᱥᱟᱱᱛᱟᱲᱤ ᱯᱟᱹᱨᱥᱤ ᱫᱚ ᱚᱞᱪᱤᱠᱤ ᱵᱮᱜᱚᱨ ᱯᱷᱮᱠᱥ ᱪᱷᱟᱹᱛᱤᱠ ᱪᱤᱠᱤ ᱛᱮ ᱠᱞᱟᱵᱽ ᱜᱟᱶᱛᱟ ᱥᱚᱝᱜᱚᱴᱷᱚᱱᱟᱜ ᱞᱤᱛᱷᱳ ᱯᱳᱥᱴᱟᱨ ᱵᱮᱱᱟᱨ ᱪᱷᱟᱯᱟ ᱥᱚᱫᱚᱨ ᱫᱚ ᱮᱠᱟᱞ ᱢᱟᱱᱟ ᱛᱟᱦᱮᱱᱟ᱾ One language, one script, Santali language, Ol Chiki script, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞᱪᱤᱠᱤ, ᱢᱤᱫ ᱡᱟᱹᱛᱤ ᱢᱤᱫ ᱫᱷᱚᱨᱚᱢ, ᱦᱚᱨᱮ ᱩᱫᱩᱜ ᱥᱟᱹᱨᱤ ᱫᱷᱚᱨᱚᱢ᱾ ᱠᱩᱨᱩᱢᱩᱴᱩ ᱨᱮ ᱟᱞᱮ ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞᱪᱤᱠᱤ ᱡᱩᱢᱤᱫ ᱜᱟᱶᱛᱟ᱾ ᱱᱚᱰᱮᱢ ᱞᱟᱹᱭ ᱠᱮᱫᱟ ᱟᱯᱮ ᱠᱩᱨᱩᱢᱩᱴᱩ ᱨᱮ ᱢᱤᱫᱴᱟᱝ ᱜᱟᱶᱛᱟ ᱛᱟᱯᱮ, ᱱᱚᱣᱟ ᱜᱟᱶᱛᱟ ᱫᱚ ᱟᱫᱚ ᱛᱤᱱ ᱫᱤᱱ ᱠᱷᱚᱱᱮ ᱠᱟᱹᱢᱤ ᱠᱟᱱᱟ ᱜᱚᱢᱠᱮ? ᱱᱚᱣᱟ ᱫᱚ 2005 ᱥᱟᱞ ᱠᱷᱚᱱᱟᱜ ᱟᱞᱮ ᱞᱮ ᱪᱷᱩᱴᱟᱹᱣ ᱠᱟᱱᱟ, ᱡᱟᱛᱮ ᱡᱮᱛᱮ ᱦᱚᱲ ᱚᱞᱪᱤᱠᱤ ᱠᱚ ᱪᱮᱫᱚᱜ ᱢᱟ᱾ ᱡᱟᱦᱟᱸ ᱠᱚᱬ ᱠᱚᱨᱮ ᱵᱟᱝ ᱥᱮᱴᱮᱨ ᱟᱠᱟᱱᱟ, ᱱᱤᱛᱚᱜ ᱚᱱᱟ ᱠᱚᱬ ᱠᱚ ᱥᱮᱴᱮᱨᱚᱜ ᱢᱟ᱾ ᱚᱱᱟᱛᱮ ᱟᱞᱮ ᱠᱩᱨᱩᱢᱩᱴᱩ ᱟᱹᱰᱤ ᱞᱮ ᱪᱷᱩᱴᱟᱹᱣ ᱠᱟᱱᱟ, ᱚᱱᱟ ᱢᱤᱥᱚᱱ ᱡᱚᱥ ᱚᱞᱪᱤᱠᱤ᱾ ᱟᱪᱪᱷᱟ, ᱟᱯᱮ ᱱᱚᱜᱼᱚᱭ ᱡᱮ ᱛᱮᱦᱮᱧ ᱡᱟᱦᱟᱸ ᱯᱨᱚᱪᱟᱨ ᱮᱫᱟ ᱯᱮ, ᱚᱠᱟ ᱚᱠᱟ ᱡᱟᱭᱜᱟ ᱠᱚᱨᱮ ᱯᱮ ᱯᱨᱚᱪᱟᱨᱮᱫ ᱛᱟᱵᱚᱱᱟ? ᱟᱞᱮ ᱚᱱᱛᱮ ᱵᱟᱸᱠᱩᱲᱟ ᱫᱷᱟᱨᱮ ᱫᱚ ᱯᱩᱨᱟᱹ ᱠᱷᱟᱛᱲᱟ ᱦᱟᱹᱵᱤᱡ ᱞᱮ ᱥᱮᱴᱮᱨ ᱟᱠᱟᱱᱟ᱾ ᱟᱪᱪᱷᱟ᱾ ᱯᱩᱨᱟᱹ ᱯᱷᱩᱞᱠᱩᱥᱢᱟᱹ, ᱢᱳᱴᱜᱚᱫᱟ, ᱨᱟᱭᱯᱩᱨ, ᱮᱠᱫᱚᱢ ᱠᱷᱟᱛᱲᱟ ᱦᱟᱹᱵᱤᱡ᱾ ᱟᱨ ᱱᱚᱛᱮ ᱛᱮᱦᱮᱧ ᱫᱚᱞᱮ ᱯᱟᱨᱚᱢ ᱦᱮᱡ ᱟᱠᱟᱱᱟ ᱮᱠᱫᱚᱢ ᱥᱤᱞᱫᱟᱹ ᱫᱤᱥᱚᱢ, ᱥᱤᱞᱫᱟᱹ ᱵᱟᱡᱟᱨ᱾ ᱱᱚᱰᱮ ᱵᱚᱱ ᱵᱟᱲᱟᱭ ᱠᱮᱫᱟ ᱡᱮ ᱥᱤᱞᱫᱟᱹ ᱨᱮᱠᱚ ᱦᱮᱡ ᱟᱠᱟᱱᱟ᱾ ᱟᱫᱚ ᱱᱚᱣᱟ ᱟᱯᱮ ᱪᱮᱫ ᱛᱮᱯᱮ ᱯᱨᱚᱪᱟᱨ ᱮᱫᱟ? ᱱᱚᱜᱼᱚᱭ ᱛᱮᱦᱮᱧ ᱥᱤᱞᱫᱟᱹ ᱯᱮ ᱦᱮᱡ ᱟᱠᱟᱱᱟ, ᱪᱮᱫ ᱛᱮᱯᱮ ᱦᱮᱡ ᱟᱠᱟᱱᱟ? ᱥᱟᱭᱠᱮᱞ ᱛᱮᱜᱮ ᱛᱮᱦᱮᱧ ᱫᱚᱞᱮ ᱦᱮᱡ ᱟᱠᱟᱱᱟ᱾ ᱟᱪᱪᱷᱟ᱾ ᱟᱫᱚ ᱢᱚᱱᱮ ᱠᱟᱫᱟᱞᱮ ᱱᱚᱝᱠᱟ ᱛᱮ ᱮᱠᱫᱚᱢ ᱵᱤᱱᱯᱩᱨ ᱦᱟᱴ ᱥᱮᱫ ᱛᱮᱞᱮ ᱨᱩᱣᱟᱹᱲᱟ ᱟᱨᱠᱤ᱾ ᱟᱪᱪᱷᱟ, ᱟᱪᱪᱷᱟ᱾ ᱱᱚᱰᱮ ᱵᱚᱱ ᱵᱟᱰᱟᱭ ᱠᱮᱫᱟ ᱡᱮ ᱱᱩᱠᱩ ᱜᱚᱢᱠᱮ ᱡᱟᱦᱟᱸᱭ ᱠᱚ ᱯᱨᱚᱪᱟᱨ ᱮᱫᱟ, ᱯᱟᱥᱱᱟᱣ ᱮᱫᱟ ᱠᱚ, ᱱᱩᱠᱩ ᱟᱠᱚ ᱢᱤᱫᱴᱟᱝ ᱦᱩᱰᱤᱧ ᱥᱟᱺᱦᱤᱡ ᱢᱤᱫᱴᱟᱝ ᱥᱚᱝᱥᱛᱷᱟ ᱠᱷᱚᱱ ᱥᱮ ᱟᱠᱚ ᱢᱤᱫᱴᱟᱝ ᱜᱟᱶᱛᱟ ᱠᱷᱚᱱ ᱠᱚ ᱯᱨᱚᱪᱟᱨ ᱠᱚ ᱫᱷᱩᱨᱟᱹᱣ ᱠᱟᱱᱟ᱾ ᱟᱨ ᱱᱚᱣᱟ ᱯᱨᱚᱪᱟᱨ ᱨᱮ ᱱᱩᱠᱩ ᱫᱚ ᱥᱟᱭᱠᱮᱞ ᱛᱮ ᱠᱚ ᱫᱟᱬᱟᱱ ᱠᱟᱱᱟ᱾ ᱟᱵᱚ ᱵᱚᱱ ᱧᱮᱞ ᱫᱟᱲᱮᱭᱟᱠᱚ ᱠᱟᱱᱟ, ᱱᱩᱠᱩ ᱡᱟᱦᱟᱸᱭ ᱜᱚᱢᱠᱮ ᱠᱚ ᱛᱮᱦᱮᱧ ᱥᱟᱭᱠᱮᱞ ᱛᱮ ᱫᱟᱬᱟ ᱠᱟᱛᱮᱫ ᱟᱵᱚᱣᱟᱜ ᱚᱞᱪᱤᱠᱤ ᱯᱟᱥᱱᱟᱣ ᱫᱟᱠᱚ, ᱯᱨᱚᱪᱟᱨ ᱮᱫᱟ ᱠᱚ᱾ ᱟᱨ ᱱᱚᱰᱮ ᱡᱟᱛᱮ ᱥᱟᱱᱟᱢ ᱦᱚᱲ ᱜᱮ, ᱥᱟᱱᱟᱢ ᱥᱟᱱᱛᱟᱲ ᱜᱮ ᱚᱞᱪᱤᱠᱤ ᱠᱚ ᱥᱮᱬᱟᱭ ᱢᱟ, ᱚᱱᱟ ᱨᱮᱱᱟᱜ ᱟᱠᱚᱣᱟᱜ ᱡᱟᱦᱟᱸ ᱱᱮᱦᱚᱨ ᱡᱚᱦᱟᱨ ᱟᱨ ᱠᱚ ᱞᱟᱹᱭ ᱟᱠᱚ ᱠᱟᱱᱟ᱾ ᱛᱚ ᱱᱚᱰᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱥᱟᱹᱨᱤᱜᱮ ᱛᱮᱦᱮᱧ ᱚᱞᱪᱤᱠᱤ ᱨᱮ ᱛᱤᱱᱟᱹᱜ ᱫᱚᱨᱚᱫ ᱱᱩᱠᱩ ᱜᱚᱢᱠᱮ ᱠᱚᱣᱟᱜ, ᱡᱮ ᱥᱟᱭᱠᱮᱞ ᱛᱮ ᱟᱠᱚ ᱯᱟᱥᱱᱟᱣ ᱫᱟᱠᱚ, ᱯᱨᱚᱪᱟᱨ ᱮᱫᱟᱠᱚ ᱱᱩᱱᱟᱹᱜ ᱥᱟᱺᱜᱤᱧ, ᱯᱨᱟᱭ 30 ᱠᱷᱚᱱ 40 ᱠᱤᱞᱳᱢᱤᱴᱟᱨ, 50 ᱠᱤᱞᱳᱢᱤᱴᱟᱨ ᱥᱟᱭᱠᱮᱞ ᱛᱮᱠᱚ ᱫᱟᱬᱟᱱ ᱠᱟᱱᱟ᱾ ᱛᱮᱦᱮᱧ ᱵᱟᱸᱠᱩᱲᱟ ᱰᱤᱥᱴᱨᱤᱠᱴ ᱠᱷᱚᱱ ᱱᱚᱰᱮ ᱡᱷᱟᱲᱜᱨᱟᱢ ᱰᱤᱥᱴᱨᱤᱠᱴ ᱠᱚ ᱦᱮᱡ ᱟᱠᱟᱱᱟ᱾ ᱟᱨ ᱱᱚᱣᱟ ᱢᱤᱥᱚᱱ ᱠᱟᱱᱟ ᱚᱞᱪᱤᱠᱤ ᱢᱤᱥᱚᱱ 2025, ᱡᱟᱦᱟᱸ ᱫᱚ ᱜᱩᱨᱩ ᱜᱚᱢᱠᱮ ᱚᱞᱪᱤᱠᱤ ᱩᱰᱩᱠ ᱞᱮᱫ 1925 ᱥᱟᱞ ᱠᱷᱚᱱ ᱛᱮᱦᱮᱧ 2025 ᱨᱮ 100 ᱥᱮᱨᱢᱟᱭ ᱞᱮᱵᱮᱫ ᱠᱮᱫᱟ᱾ ᱚᱱᱟ ᱪᱤᱠᱟᱹ ᱛᱮᱦᱮᱧ ᱟᱵᱚ ᱚᱞᱪᱤᱠᱤ ᱢᱤᱥᱚᱱ ᱢᱮᱱᱛᱮ ᱵᱚᱱ ᱡᱟᱦᱟᱸ ᱵᱚᱱ ᱞᱟᱹᱞᱟᱹᱭ ᱠᱟᱱᱟ, ᱟᱨ ᱱᱚᱣᱟ ᱚᱞᱪᱤᱠᱤ ᱢᱤᱥᱚᱱ ᱨᱮ, ᱚᱞᱪᱤᱠᱤ ᱯᱟᱥᱱᱟᱣ ᱨᱮ ᱛᱮᱦᱮᱧ ᱟᱵᱚᱨᱮᱱ ᱱᱩᱠᱩ ᱡᱟᱦᱟᱸᱭ ᱵᱚᱭᱦᱟ ᱠᱚ ᱛᱮᱦᱮᱧ ᱵᱚᱱ ᱧᱟᱢ ᱟᱠᱟᱫ ᱠᱚᱣᱟ, ᱥᱟᱹᱨᱤᱜᱮ ᱛᱮᱦᱮᱧ ᱥᱟᱭᱠᱮᱞ ᱛᱮ ᱫᱟᱬᱟ ᱠᱟᱛᱮᱫ ᱛᱮᱦᱮᱧ ᱵᱟᱡᱟᱨ ᱵᱟᱡᱟᱨ, ᱴᱚᱴᱷᱟ ᱴᱚᱴᱷᱟ, ᱟᱛᱳ ᱠᱮ ᱟᱛᱳ ᱪᱟᱞᱟᱣ ᱠᱟᱛᱮᱫ ᱠᱚ ᱯᱟᱥᱱᱟᱣ ᱮᱫᱟ, ᱯᱨᱚᱪᱟᱨ ᱮᱫᱟ ᱠᱚ ᱱᱚᱣᱟ ᱚᱞᱪᱤᱠᱤ᱾ ᱚᱱᱟ ᱪᱤᱠᱟᱹ ᱛᱮᱦᱮᱧ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱮᱢᱟ ᱠᱚ ᱦᱩᱭᱩᱜ ᱠᱟᱱᱟ᱾ ᱜᱚᱢᱠᱮ, ᱢᱟ ᱮᱱᱠᱷᱟᱱ ᱱᱚᱣᱟ ᱤᱧᱟᱹᱜ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ ᱟᱨ ᱥᱟᱨᱦᱟᱣ ᱮᱢ ᱦᱩᱭᱩᱜ ᱠᱟᱱᱟ᱾ ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾